ᱡᱚᱦᱟᱨ ᱜᱮ ᱥᱟᱱᱟᱢ ᱤᱭᱩᱴᱩᱵᱽ ᱧᱮᱧᱮᱞᱤᱭᱟᱹ ᱜᱟᱛᱮ ᱠᱚ᱾ ᱟᱨ ᱢᱤᱫᱴᱮᱡ ᱵᱷᱤᱰᱤᱭᱳ ᱨᱮᱱᱟᱜ ᱟᱯᱰᱮᱴ ᱤᱧ ᱟᱹᱜᱩ ᱠᱟᱫᱟ᱾ ᱱᱚᱣᱟ ᱵᱷᱤᱰᱤᱭᱳ ᱨᱮᱱᱟᱜ ᱫᱚ ᱦᱩᱭᱩᱜ ᱠᱟᱱᱟ ᱨᱟᱪᱟᱜ ᱨᱩᱣᱟᱹᱲ᱾ ᱟᱨ ᱱᱚᱣᱟ ᱵᱷᱤᱰᱤᱭᱳ ᱫᱚ ᱫᱮᱵ ᱯᱷᱤᱞᱢ ᱤᱭᱩᱴᱩᱵᱽ ᱪᱮᱱᱮᱞ ᱨᱮᱠᱚ ᱟᱯᱞᱳᱰ ᱠᱟᱫᱟ, ᱴᱤᱡᱟᱨ ᱠᱟᱱᱟ᱾ ᱟᱨ ᱱᱚᱣᱟ ᱵᱷᱤᱰᱤᱭᱳ ᱧᱮᱧᱮᱞ ᱥᱟᱱᱟᱭᱮᱫ ᱠᱟᱱ ᱠᱷᱟᱡ ᱯᱷᱩᱞ ᱵᱷᱤᱰᱤᱭᱳ, ᱚᱱᱟ ᱫᱮᱵ ᱯᱷᱤᱞᱢ ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱱᱚᱣᱟ ᱵᱷᱤᱰᱤᱭᱳ ᱨᱮᱱ ᱠᱟᱥᱴ ᱞᱮᱠᱟ ᱛᱮᱠᱚ ᱠᱟᱹᱢᱤ ᱟᱠᱟᱫᱟ ᱯᱚᱝᱠᱚᱡᱽ, ᱨᱚᱵᱤ ᱟᱨ ᱜᱚᱝᱜᱟᱵᱚᱛᱤ, ᱟᱨ ᱥᱟᱶᱛᱮ ᱢᱮᱱᱟᱜ ᱠᱟᱫᱮᱭᱟ ᱥᱳᱱᱟᱞ᱾ ᱟᱨ ᱱᱚᱣᱟ ᱥᱮᱨᱮᱧ ᱠᱟᱫᱟ ᱩᱱᱤ ᱫᱚ ᱦᱩᱭᱩᱜ ᱠᱟᱱᱟ ᱜᱚᱱᱮᱥ ᱦᱟᱸᱥᱫᱟ ᱟᱨ ᱢᱤᱱᱩᱴᱤ ᱠᱤᱱ ᱥᱮᱨᱮᱧ ᱠᱟᱫᱟ᱾ ᱟᱨ ᱱᱚᱣᱟ ᱨᱮᱱ ᱰᱟᱭᱨᱮᱠᱴᱚᱨ ᱫᱚ ᱦᱩᱭᱩᱜ ᱠᱟᱱᱟ ᱥᱩᱫᱷᱤᱨ ᱦᱮᱢᱵᱨᱚᱢ᱾ ᱢᱟᱨᱟᱝ ᱚᱲᱟᱜ ᱛᱟᱞᱟᱨᱮ, ᱛᱟᱞᱟ ᱚᱲᱟᱜ ᱛᱟᱞᱟᱨᱮ, ᱥᱩᱱᱫᱤ ᱵᱟᱹᱴᱤ ᱦᱟᱺᱰᱤ ᱛᱮᱵᱚᱱ ᱮᱯᱮᱢᱚᱜ ᱠᱟᱱ, ᱛᱮᱵᱚᱱ ᱮᱯᱮᱢᱚᱜ᱾ ᱱᱚᱣᱟ ᱵᱷᱤᱰᱤᱭᱳ ᱨᱮᱫᱚ ᱢᱤᱣᱡᱤᱠ ᱮ ᱮᱢ ᱠᱟᱫᱟ ᱨᱟᱠᱮᱥ ᱦᱮᱢᱵᱨᱚᱢ, ᱟᱨ ᱮᱰᱤᱴ ᱴᱟᱠᱲᱟ ᱴᱩᱠᱲᱟᱹ ᱠᱟᱛᱮ ᱡᱚᱲᱟᱣ ᱠᱟᱜ ᱩᱱᱤ ᱫᱚ ᱦᱩᱭᱩᱜ ᱠᱟᱱᱟ ᱚᱡᱤᱛ ᱴᱩᱰᱩ, ᱟᱨ ᱥᱤᱱᱮᱢᱟᱜᱨᱟᱯᱷᱤ ᱦᱚᱸ ᱚᱡᱤᱛ ᱴᱩᱰᱩ ᱠᱟᱱ ᱜᱮᱭᱟᱭ᱾ ᱟᱨ ᱱᱚᱣᱟ ᱵᱷᱤᱰᱤᱭᱳ ᱫᱚ ᱫᱮᱵ ᱯᱷᱤᱞᱢ ᱤᱭᱩᱴᱩᱵᱽ ᱪᱮᱱᱮᱞ ᱨᱮ ᱟᱯᱞᱳᱰᱚᱜᱼᱟ᱾ ᱱᱚᱣᱟ ᱨᱮᱱᱟᱜ ᱯᱷᱩᱞ ᱵᱷᱤᱰᱤᱭᱳ ᱧᱮᱧᱮᱞ ᱥᱟᱱᱟᱭᱮᱫ ᱯᱮ ᱠᱷᱟᱡ ᱟᱯᱮ ᱫᱮᱣ ᱯᱷᱤᱞᱢ ᱥᱟᱵᱥᱠᱨᱟᱭᱤᱵ ᱠᱟᱛᱟ ᱵᱚᱱ ᱯᱮ, ᱟᱨ ᱥᱟᱶᱛᱮ ᱱᱚᱣᱟ ᱥᱟᱱᱛᱟᱞᱤ ᱞᱟᱭᱤᱵᱷ 24 ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱱᱚᱝᱠᱟᱱᱟᱜ ᱟᱯᱰᱮᱴ ᱜᱮ ᱟᱯᱮ ᱠᱚ ᱛᱟᱞᱟᱛᱮ ᱫᱤᱱᱟᱹᱢ ᱫᱤᱱᱤᱧ ᱟᱹᱜᱩᱭᱟ᱾ ᱴᱷᱤᱠ ᱜᱮᱭᱟ ᱜᱟᱛᱮ ᱠᱚ, ᱥᱟᱱᱟᱢ ᱠᱚ ᱢᱟᱲᱟᱝ ᱨᱮ ᱡᱚᱦᱟᱨ᱾